ᱮᱱᱟ ᱫᱟᱹᱭ, ᱟᱭᱳ ᱢᱟ᱾ ᱵᱮᱥ ᱴᱷᱤᱠ ᱚᱝ ᱢᱮ᱾ ᱮᱱᱟ, ᱥᱮᱸᱜᱮᱞ ᱢᱟ ᱢᱟᱹᱲᱤᱡ ᱪᱟᱵᱟ ᱠᱮᱫ ᱫᱚ᱾ ᱟᱢ ᱯᱟᱹᱨᱤ ᱚᱝ ᱢᱮ, ᱞᱟᱸᱜᱟ ᱪᱟᱵᱟᱭᱮᱱᱟ᱾ ᱦᱳᱭ ᱱᱟ, ᱤᱧ ᱦᱚᱸ ᱞᱟᱸᱜᱟ ᱪᱟᱵᱟᱭᱮᱱᱟ᱾ ᱦᱮᱸ? ᱤᱲᱤᱡᱟ ᱟᱢ᱾ ᱚᱝ ᱟᱞᱮ ᱟᱞᱮ ᱫᱚ᱾ ᱚᱝ ᱢᱮ ᱱᱟ᱾ ᱦᱟᱯᱮ ᱱᱟ, ᱛᱷᱤᱨ ᱦᱟᱛᱟᱲᱚᱜ ᱯᱮ, ᱛᱷᱤᱨ ᱦᱟᱛᱟᱲ ᱯᱮ᱾ ᱪᱮᱫ ᱚᱱᱟ ᱚᱱᱠᱟ ᱠᱟᱛᱮ ᱡᱩᱨᱩᱜ ᱠᱟᱱᱟ ᱫᱟᱜ? ᱚᱱᱟ ᱫᱩᱲᱩᱵ, ᱫᱩᱲᱩᱵ ᱚᱝ ᱢᱮ᱾ ᱱᱤᱛᱚᱜ ᱫᱟᱜ ᱯᱚᱴᱚᱢ ᱟᱠᱟᱱᱟ, ᱪᱮᱫ ᱪᱚ ᱧᱤᱫᱟᱹ᱾ ᱮᱱᱟ ᱡᱚᱛᱚ ᱯᱮ ᱦᱮᱡ ᱮᱱᱟ ᱵᱟᱝᱟ? ᱦᱳᱭ, ᱦᱳᱭ᱾ ᱡᱚᱛᱚ ᱯᱮ ᱦᱮᱡ ᱟᱠᱟᱱᱟ? ᱦᱳᱭ᱾ ᱮᱱᱟ ᱦᱟᱹᱱᱤ, ᱩᱱᱤ ᱜᱩᱨᱵᱷᱟᱹ ᱛᱚᱠᱚᱭ ᱮ ᱦᱤᱡᱩᱜ ᱟᱭ ᱞᱟᱹᱭᱮᱫ ᱛᱟᱦᱮᱸᱫ ᱫᱚ, ᱩᱱᱤ ᱫᱚ ᱱᱟ ᱵᱟᱭ ᱦᱮᱡ ᱞᱮᱱᱟ? ᱩᱠᱩᱨᱮ, ᱟᱞᱮ ᱦᱤᱡᱩᱜ ᱥᱚᱢᱚᱭ ᱫᱚ ᱵᱟᱭ ᱦᱮᱡ ᱟᱠᱟᱱᱟ᱾ ᱵᱟᱭ ᱦᱮᱡ ᱟᱠᱟᱱᱟ? ᱮᱦᱮᱸ᱾ ᱵᱟᱹᱫᱽ ᱨᱮ ᱛᱤᱱᱟᱹᱜ ᱮ ᱢᱮᱛᱟ ᱫᱤᱧᱟᱭ, ᱵᱟᱹᱞᱤᱧ ᱧᱮᱧᱟᱢ ᱞᱮᱫᱮ᱾ ᱤᱧ ᱦᱚᱸ ᱢᱮᱥᱟᱜᱼᱟ ᱱᱟ, ᱤᱧ ᱦᱚᱸ ᱢᱮᱥᱟᱜᱼᱟ, ᱵᱟᱹᱫᱽ ᱨᱮ ᱢᱤᱛᱟᱹᱧ ᱠᱟᱱ ᱛᱟᱦᱮᱸᱫ᱾ ᱦᱮᱸ, ᱟᱫᱚ ᱚᱲᱟᱜ ᱫᱚ ᱵᱟᱹᱱᱩᱜ ᱢᱮᱭᱟ᱾ ᱮ, ᱵᱟᱢ ᱥᱟᱢᱟᱝ ᱛᱚᱨᱟ ᱞᱮᱱᱛᱮ ᱚᱸᱰᱮ ᱵᱟᱹᱫᱽ ᱠᱷᱚᱱ ᱜᱮ᱾ ᱯᱩᱭᱥᱟᱹ ᱟᱸᱡᱚᱢ ᱛᱮ ᱵᱚᱛᱚᱨ ᱮᱱᱟᱭ ᱯᱟᱞᱮ᱾ ᱮᱱᱟ 200 ᱴᱟᱠᱟ ᱫᱚ ᱠᱚᱢ ᱯᱩᱭᱥᱟᱹ ᱠᱟᱱᱟ᱾ ᱟᱫᱚ? ᱮᱱᱟ ᱢᱤᱫ ᱫᱤᱱᱮᱢ ᱠᱷᱟᱴᱟᱜᱼᱟ, 200 ᱴᱟᱠᱟᱢ ᱧᱟᱢᱟ᱾ ᱟᱫᱚ ᱩᱱᱤ ᱢᱟ ᱠᱟᱹᱢᱤ ᱦᱚᱸ ᱵᱟᱭ ᱥᱮᱱᱚᱜ ᱠᱟᱱᱟ᱾ ᱟᱨ ᱵᱟᱠᱷᱟᱡ ᱫᱚ ᱟᱹᱲᱤᱥ ᱛᱚᱵᱮ ᱟᱵᱚᱣᱟᱜ ᱫᱚ 200, 200, 400, 400, ᱮᱱᱟ 1000 ᱴᱟᱠᱟ ᱦᱩᱭᱩᱜ ᱛᱟᱵᱚᱱᱟ᱾ 1000 ᱴᱟᱠᱟ ᱥᱮ? 1000, 1000᱾ ᱦᱳᱭ, ᱦᱳᱭ, ᱚᱱᱟ 1000᱾ ᱦᱳᱭ᱾ 1000, ᱦᱮᱸ? 1000 ᱦᱩᱭᱮᱱ ᱛᱟᱵᱚᱱ ᱠᱷᱟᱱ ᱫᱚ᱾ ᱮᱱᱟ ᱫᱟᱹᱭ, ᱟᱢ ᱫᱚ ᱟᱨ ᱠᱟᱹᱴᱤᱡ ᱵᱟᱹᱲᱛᱤ ᱮᱢᱚᱜ ᱛᱟᱵᱚᱱ ᱢᱮ ᱱᱟ᱾ ᱤᱧ ᱵᱟ? ᱦᱳᱭ, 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 ᱟᱯᱮ ᱫᱚᱯᱮ ᱫᱟᱲᱮ ᱠᱟᱱᱟ᱾ ᱦᱳᱭ, ᱴᱷᱤᱠ ᱜᱮᱭᱟ, 1005 ᱴᱟᱠᱟ, ᱦᱮᱸ᱾ ᱟᱪᱪᱷᱟ, ᱢᱟᱥᱮ, ᱪᱮᱫ ᱠᱚᱵᱚᱱ ᱟᱹᱜᱩᱭᱟ ᱚᱱᱟ ᱱᱟ ᱞᱟᱹᱭ ᱯᱮ᱾ ᱮᱱᱟ ᱟᱹᱰᱤ ᱤᱭᱟᱹ ᱦᱟᱭ, ᱠᱚᱧᱡᱩᱥᱟᱭ᱾ ᱦᱮᱸ, 5 ᱴᱟᱠᱟ ᱜᱮ ᱮᱢ ᱡᱟᱹᱥᱛᱤ ᱠᱟᱱᱟ᱾ 5 ᱴᱟᱠᱟ ᱛᱮ ᱮᱱᱟ ᱤᱧ ᱦᱚᱸᱧ ᱮᱢᱚᱜᱼᱟ, ᱡᱟᱦᱟᱸ ᱥᱚᱴᱚᱜᱼᱟ ᱤᱧ ᱮᱢᱚᱜᱼᱟ᱾ ᱦᱳᱭ, ᱮᱱᱟ ᱴᱷᱤᱠ᱾ ᱪᱮᱫ ᱠᱚᱵᱚᱱ ᱟᱹᱜᱩᱭᱟ ᱞᱟᱹᱭ ᱯᱮ? ᱤᱭᱟᱹ ᱱᱟ, ᱰᱤᱥ ᱮᱱᱴᱤᱱᱟ ᱵᱚᱱ ᱟᱹᱜᱩᱭᱟ᱾ ᱰᱤᱥ ᱮᱱᱴᱤᱱᱟ? ᱮᱱᱟ ᱚᱱᱟ ᱫᱚ ᱪᱮᱫ ᱱᱟ? ᱯᱷᱤᱞᱢ ᱮᱢ ᱧᱮᱞᱟ ᱱᱚᱰᱮ ᱵᱟᱝ? ᱴᱤᱵᱷᱤᱢ ᱧᱮᱞᱟ? ᱚᱱᱟ ᱴᱤᱵᱷᱤ ᱫᱚ ᱵᱟᱵᱚᱱ ᱧᱮᱞᱟ, ᱮᱱᱟ ᱡᱚᱢᱟ ᱵᱚ ᱡᱚᱢ᱾ ᱪᱮᱫ? ᱚᱱᱟ ᱜᱤᱧ ᱢᱮᱱᱮᱫᱼᱟ᱾ ᱪᱮᱫ ᱠᱟᱱᱟ ᱦᱟᱸᱜ? ᱚᱱᱟ ᱰᱤᱡᱮ, ᱰᱤᱡᱮ ᱵᱚ ᱟᱹᱜᱩᱭᱟ, ᱰᱤᱡᱮ᱾ ᱰᱤᱡᱮᱢ ᱡᱚᱢᱟ ᱱᱟ? ᱠᱮᱵᱩᱞ ᱛᱟᱨ ᱵᱚ ᱟᱹᱜᱩᱭᱟ᱾ ᱠᱮᱵᱩᱞ ᱛᱟᱨ, ᱰᱤᱡᱮ, ᱢᱟᱭᱤᱠ, ᱵᱚᱠᱥ, ᱪᱮᱫ ᱱᱟ ᱨᱮᱰᱤᱭᱳ ᱵᱟᱯᱮ ᱟᱹᱜᱩᱭᱟ? ᱚᱱᱟ ᱨᱮᱰᱤᱭᱳ ᱟᱹᱜᱩᱭ ᱯᱮ᱾ ᱚᱱᱟ ᱱᱚᱣᱟ ᱠᱤᱱ ᱞᱟᱹᱭᱮᱫᱼᱟ᱾ ᱚᱱᱟ ᱡᱚᱢ ᱡᱤᱱᱤᱥ ᱞᱟᱹᱭ ᱯᱮ᱾ ᱚᱱᱟ ᱡᱚᱢ ᱡᱤᱱᱤᱥ ᱜᱮ ᱞᱟᱹᱭ ᱯᱮ᱾ ᱰᱤᱡᱮ ᱫᱚ ᱪᱮᱫ? ᱰᱤᱡᱮ ᱫᱚ ᱪᱮᱫ? ᱰᱤᱡᱮ ᱫᱚ ᱮᱱᱮᱡᱟᱜ ᱫᱚ ᱵᱟᱝ ᱠᱟᱱᱟ᱾ ᱟᱫᱚ? ᱚᱱᱟ ᱰᱟᱹᱝᱨᱤ ᱡᱤᱞ᱾ ᱚ, ᱰᱟᱹᱝᱨᱤ ᱡᱤᱞ ᱫᱚ ᱰᱤᱡᱮ᱾ ᱟᱨ ᱰᱤᱥ ᱮᱱᱴᱤᱱᱟ ᱫᱚ ᱱᱟᱥᱮ? ᱰᱤᱥ ᱮᱱᱴᱤᱱᱟ ᱵᱟᱝ? ᱦᱮᱸ? ᱚᱱᱟ ᱫᱚ ᱱᱟ ᱢᱮᱨᱚᱢᱟᱜ ᱦᱟᱨᱛᱟ᱾ ᱢᱮᱨᱚᱢᱟᱜ ᱦᱟᱨᱛᱟ᱾ ᱟᱢ ᱫᱚ ᱚᱱᱟ ᱠᱚᱫᱚ ᱵᱟᱢ ᱡᱚᱢ ᱵᱟᱲᱟ᱾ ᱟᱨ ᱠᱮᱵᱩᱞ ᱡᱚᱢ ᱛᱟᱨ, ᱠᱟᱜ ᱟᱹᱧ᱾ ᱟᱨ ᱠᱮᱵᱩᱞ ᱛᱟᱨ ᱫᱚ? ᱥᱤᱢ ᱞᱟᱡ᱾ ᱚ, ᱪᱷᱟᱴ ᱵᱟ᱾ ᱟᱨ ᱱᱚᱜᱼᱚ ᱱᱚᱝᱠᱟ ᱛᱤᱨᱭᱳ᱾ ᱦᱮᱸ, ᱦᱮᱸ᱾ ᱟᱯᱮ ᱱᱟ ᱚᱱᱠᱟ ᱯᱮ ᱞᱟᱹᱭ ᱛᱮ ᱤᱧ ᱫᱚ ᱪᱤᱠᱟᱹᱧ ᱵᱩᱡᱷᱟᱹᱣᱟ? ᱟᱨ ᱡᱷᱚᱛᱚ ᱵᱚᱱ ᱟᱹᱜᱩᱭᱟ? ᱦᱮᱸ ᱪᱚ? ᱚᱱᱟ ᱠᱷᱚᱱ ᱪᱮᱫ ᱠᱚ ᱥᱤᱞᱮᱠᱥᱚᱱ ᱢᱮ ᱟᱢ᱾ ᱦᱳᱭ᱾ ᱚᱱᱟ ᱦᱟᱹᱠᱩ ᱡᱟᱸᱜᱟ ᱧᱟᱢᱚᱜᱼᱟ ᱥᱮ ᱱᱟ ᱵᱟᱝᱟ? ᱦᱟᱹᱠᱩ ᱡᱟᱸᱜᱟ? ᱦᱳᱭ᱾ ᱭᱟ᱾ ᱚᱱᱟ ᱦᱟᱹᱠᱩ ᱡᱟᱸᱜᱟ᱾ ᱦᱟᱹᱠᱩ ᱡᱟᱸᱜᱟ ᱱᱟ ᱡᱤᱵᱚᱱ ᱨᱮ ᱵᱟᱹᱧ ᱡᱚᱢ ᱠᱟᱜᱼᱟ, ᱡᱚᱢ ᱥᱟᱱᱟᱧ ᱠᱟᱱᱟ᱾ ᱡᱤᱵᱚᱱ ᱨᱮ ᱵᱟᱢ ᱡᱚᱢ ᱫᱟ, ᱜᱩᱡᱩᱜ ᱫᱷᱟᱹᱨᱤᱡ ᱦᱚᱸ ᱵᱟᱢ ᱡᱚᱢ ᱫᱟ᱾ ᱪᱮᱫᱟᱜ ᱱᱟ? ᱚᱱᱟ ᱦᱟᱹᱠᱩᱣᱟᱜ ᱫᱚ ᱡᱟᱸᱜᱟ ᱢᱮᱱᱟᱜ ᱛᱟᱠᱚᱣᱟ ᱵᱟᱝ? ᱡᱟᱸᱜᱟ ᱜᱮᱛᱚ ᱵᱟᱹᱱᱩᱜ ᱛᱟᱠᱚᱣᱟ᱾ ᱚᱱᱟ ᱤᱭᱟᱹᱛᱮ ᱯᱷᱟᱹᱠᱲᱟᱹᱜ ᱛᱮ ᱵᱟᱠᱚ ᱩᱰᱟᱹᱜ ᱫᱚ᱾ ᱦᱟᱹᱠᱩ ᱡᱟᱸᱜᱟ ᱫᱚ ᱵᱟᱹᱱᱩᱜᱼᱟ᱾ ᱚᱱᱟᱢ ᱡᱚᱢ ᱟᱨ ᱵᱟᱪᱮᱛᱟ᱾ ᱠᱟᱴᱠᱚᱢ ᱟᱞᱟᱝ ᱧᱟᱢᱚᱜᱼᱟ ᱵᱟᱝ? ᱠᱟᱴᱠᱚᱢ ᱟᱞᱟᱝ? ᱮᱱᱟ᱾ ᱠᱟᱴᱠᱚᱢ ᱟᱞᱟᱝ ᱫᱚ ᱱᱟ᱾ ᱠᱟᱴᱠᱚᱢ ᱟᱞᱟᱝ ᱫᱚ ᱪᱮᱫ ᱞᱮᱠᱟ? ᱮᱢᱟ ᱵᱟᱞᱟᱝᱟ, ᱵᱟᱝ? ᱟᱹᱰᱤ ᱫᱤᱱ ᱠᱷᱚᱡ ᱱᱟ ᱡᱚᱢ ᱥᱟᱱᱟᱧ ᱠᱟᱱᱟ ᱚᱱᱟ᱾ ᱮ ᱱᱟ, ᱠᱟᱴᱠᱚᱢ ᱟᱞᱟᱝ ᱫᱚ ᱚᱠᱟᱨᱮᱢ ᱧᱟᱢᱟ? ᱱᱚᱛᱮ ᱨᱮ ᱟᱵᱚ ᱥᱮᱫ ᱨᱮᱫᱚ ᱧᱟᱢᱚᱜ ᱟᱯᱷᱨᱤᱠᱟ ᱥᱮᱱ ᱫᱟᱹᱲ ᱢᱮ ᱱᱟ᱾ ᱦᱳᱭ᱾ ᱩᱱᱟᱹᱜ ᱥᱟᱺᱜᱤᱧ? ᱟᱫᱚ ᱥᱮᱛᱟᱜ ᱨᱮᱜᱮᱢ ᱡᱚᱢᱟ᱾ ᱟᱵᱚ ᱩᱲᱤᱥᱥᱟ ᱨᱮᱫᱚ ᱥᱮᱛᱟᱜ ᱟᱞᱟᱝ ᱧᱟᱢᱟ᱾ ᱟᱨ ᱟᱯᱷᱨᱤᱠᱟ ᱟᱞᱟᱝ ᱠᱚᱦᱚᱸ ᱧᱟᱢᱚᱜᱼᱟ ᱟᱵᱚ ᱥᱮᱫ ᱨᱮᱫᱚ᱾ ᱵᱟᱝᱟ ᱱᱟ, ᱵᱟᱹᱧ ᱡᱚᱢᱟ᱾ ᱢᱟ ᱡᱚᱢ ᱠᱷᱟᱱᱮᱢ ᱛᱚᱵᱮ ᱫᱚ ᱪᱮᱫ ᱠᱚ ᱛᱚᱵᱮ ᱡᱚᱢᱟᱜ ᱢᱮᱱᱟᱜᱼᱟ᱾ ᱵᱟᱝᱟ ᱱᱟ᱾ ᱪᱮᱫ ᱛᱟᱨ ᱠᱚᱵᱤᱱ ᱞᱟᱹᱭ ᱠᱮᱜᱼᱟ? ᱠᱮᱵᱩᱞ ᱛᱟᱨ ᱥᱮ ᱪᱮᱫ? ᱠᱮᱵᱩᱞ ᱛᱟᱨ ᱱᱟ᱾ ᱠᱮᱵᱩᱞ ᱛᱟᱨ, ᱦᱮᱸ? ᱮᱱᱟ ᱟᱢ ᱜᱮᱢ ᱥᱟᱯᱷᱟᱭᱟ ᱚᱱᱟ ᱫᱚ᱾ ᱚᱱᱟ ᱫᱚ ᱛᱤᱱᱟᱹᱜ ᱵᱚᱱ ᱧᱟᱢᱟ? ᱠᱮᱵᱩᱞ ᱛᱟᱨ 2 ᱠᱤᱞᱳ ᱜᱟᱱ᱾ 2 ᱠᱤᱞᱳ? 2 ᱠᱤᱞᱳ ᱛᱚ ᱦᱩᱭᱩᱜᱼᱟ᱾ 2 ᱠᱤᱞᱳ᱾ ᱮᱱᱟ ᱦᱩᱭᱩᱜᱼᱟ᱾ ᱟᱨᱦᱚᱸ ᱮᱴᱟᱜᱟᱜ ᱦᱟᱱᱟ ᱪᱮᱫ ᱟᱱᱴᱤᱱᱟ ᱠᱚ ᱢᱮᱱᱟᱜ ᱫᱚ? ᱤᱭᱟᱹ, ᱰᱤᱥ ᱟᱱᱴᱤᱱᱟ ᱢᱮᱱᱟᱜᱼᱟ᱾ ᱟᱱᱴᱤᱱᱟ ᱢᱮᱱᱟᱜᱼᱟ, ᱚᱱᱟ ᱛᱤᱱᱟᱹᱜ ᱱᱟ? 1 ᱠᱤᱞᱳ? ᱚᱱᱟ 1 ᱠᱤᱞᱳ, ᱚᱱᱟ 1 ᱠᱤᱞᱳ ᱫᱚ ᱫᱟᱫᱟ ᱦᱩᱭᱩᱜᱼᱟ᱾ 1 ᱠᱤᱞᱳ ᱮᱱᱟ ᱟᱢ ᱜᱮ ᱥᱩᱠᱨᱤ ᱞᱮᱠᱟᱢ ᱛᱚᱜ ᱟᱢ ᱟᱹᱰᱤ ᱡᱳᱨᱮᱢ ᱡᱚᱢ ᱫᱟᱲᱮᱭᱟᱜ ᱠᱟᱱᱟ, 1 ᱠᱤᱞᱳ 2 ᱠᱤᱞᱳ, ᱦᱳᱭ, ᱦᱳᱭ, 2 ᱠᱤᱞᱳ᱾ ᱤᱱᱟᱹ ᱯᱚᱨᱮ ᱪᱮᱫ ᱨᱮᱰᱤᱭᱳ ᱥᱮ ᱪᱮᱫ ᱯᱮ ᱞᱟᱹᱭ ᱠᱮᱜᱼᱟ? ᱚᱱᱟ ᱨᱮᱰᱤᱭᱳᱢ ᱞᱟᱹᱭ ᱠᱮᱜᱼᱟ ᱵᱟᱝ? ᱵᱟᱝᱟ, ᱪᱮᱫ ᱱᱟ ᱢᱤᱫᱴᱮᱱ ᱢᱟᱭᱤᱠ ᱥᱮ ᱪᱮᱫ ᱮᱢ ᱞᱟᱹᱭ ᱠᱮᱜᱼᱟ? ᱰᱤᱡᱮ᱾ ᱰᱤᱡᱮ ᱱᱟ, ᱰᱤᱡᱮ᱾ ᱰᱤᱡᱮ ᱱᱟ ᱵᱟᱹᱧ ᱩᱭᱦᱟᱹᱨ ᱫᱟᱲᱮᱭᱟᱜ ᱠᱟᱱᱟ᱾ ᱰᱤᱡᱮ ᱫᱚ ᱱᱟ ᱛᱤᱱᱟᱹᱜ? 5 ᱠᱤᱞᱳ᱾ ᱮᱱᱟ ᱦᱳᱭ, ᱰᱤᱡᱮ ᱫᱚ ᱰᱷᱮᱨ ᱧᱚᱜ ᱜᱮ, ᱰᱤᱡᱮ ᱫᱚ ᱟᱹᱰᱤ ᱡᱳᱨ ᱠᱚ ᱰᱤᱡᱮ ᱫᱚ ᱱᱟ᱾ ᱮᱱᱟ ᱟᱡ ᱜᱮ ᱱᱟᱜ ᱡᱚᱛᱚ ᱰᱤᱡᱮ ᱪᱟᱵᱟᱭᱟ᱾ ᱦᱳᱭ, ᱦᱳᱭ᱾ ᱦᱚᱲ ᱠᱚᱠᱚ ᱢᱮᱥᱟᱜᱼᱟ ᱱᱟ, ᱠᱚᱭᱚᱜ ᱠᱟᱵᱚᱱᱟ ᱠᱚ ᱩᱱᱠᱩ᱾ ᱦᱳᱭ, ᱦᱳᱭ᱾ 2 ᱯᱷᱩᱴ ᱠᱟᱛᱮ, 2 ᱯᱷᱩᱴ᱾ ᱰᱤᱡᱮ 5 ᱠᱤᱞᱳ, ᱦᱮᱸ᱾ ᱢᱚᱥᱞᱟ ᱠᱟᱹᱴᱤᱡ ᱵᱚᱱ ᱚᱞ ᱞᱮᱜᱮ᱾ ᱢᱚᱥᱞᱟ, ᱦᱮᱸ? ᱢᱚᱥᱞᱟ ᱠᱚᱫᱚ ᱵᱮᱥ ᱴᱷᱤᱠ ᱧᱚᱜ, ᱰᱷᱮᱨ ᱰᱷᱮᱨ ᱧᱚᱜ᱾ ᱢᱚᱥᱞᱟ ᱪᱮᱫ ᱱᱟ? ᱜᱚᱨᱚᱢ ᱢᱚᱥᱞᱟ᱾ ᱜᱚᱨᱚᱢ ᱢᱚᱥᱞᱟ 3 ᱠᱤᱞᱳ ᱜᱟᱱ᱾ ᱤᱱᱟᱹ 3 ᱠᱤᱞᱳ ᱫᱚ ᱱᱟ, ᱮᱱᱛᱮ 3 ᱠᱤᱞᱳ ᱫᱚᱢ ᱪᱤᱠᱟᱹᱭᱟ? ᱮᱱ ᱛᱚᱵᱮ ᱡᱚᱢᱟ, ᱱᱚᱣᱟ ᱢᱩᱥᱟᱹᱨ ᱛᱮ, ᱢᱩᱥᱟᱹᱨ ᱛᱮ᱾ ᱵᱤᱱ ᱯᱟᱱᱛᱮᱭᱮ ᱠᱟᱱᱟ? ᱭᱟ, ᱟᱢ ᱦᱤᱞᱤ ᱜᱤᱧ ᱯᱟᱸᱡᱟᱭᱮ ᱠᱟᱱᱟ ᱚᱲᱟᱜ ᱨᱮ᱾ ᱭᱟ, ᱤᱧ ᱦᱤᱞᱤ? ᱭᱟ, ᱩᱱᱠᱩ ᱢᱟ ᱟᱸᱡᱚᱢ ᱟᱸᱡᱚᱢ ᱞᱮᱫ ᱠᱚ ᱚᱠᱟ ᱨᱮᱠᱚ ᱯᱤᱥᱴᱤᱭᱮᱜᱼᱟ᱾ ᱭᱟ, ᱚᱠᱟ ᱨᱮᱠᱚ ᱯᱤᱥᱴᱤᱜᱼᱟ? ᱭᱟ, ᱩᱱᱤ ᱪᱷᱮᱸᱰᱟ ᱛᱟᱠᱚᱲᱟᱜ ᱥᱮ ᱚᱠᱟ ᱨᱮᱠᱚ ᱯᱤᱥᱴᱤᱭᱮᱜᱼᱟ? ᱪᱷᱮᱸᱰᱟ ᱛᱟᱠᱚᱲᱟᱜ? ᱦᱳᱭ᱾ ᱭᱟ, ᱩᱱᱤ ᱢᱟ ᱦᱮᱱᱟ ᱨᱮ ᱚᱰᱚᱠ ᱪᱟᱞᱟᱣ ᱟᱠᱟᱱᱟ᱾ ᱭᱟ, ᱦᱳᱭ, ᱡᱮᱦᱳᱠ ᱨᱚᱯᱚᱲᱤᱧ ᱟᱸᱡᱚᱢ ᱞᱮᱫ ᱠᱚᱣᱟ, ᱟᱢ ᱵᱟᱹᱦᱩ, ᱤᱧ ᱵᱟᱹᱦᱩ, ᱟᱹᱰᱤ ᱜᱟᱱ ᱠᱚ ᱦᱟᱹᱱᱠᱩ ᱢᱟᱨᱟᱝ ᱦᱤᱞᱤ ᱛᱟᱠᱚ ᱠᱚᱠᱚ ᱨᱚᱯᱚᱲ ᱠᱟᱱ ᱛᱟᱦᱮᱸᱫ᱾ ᱨᱚᱯᱚᱲ ᱠᱟᱱ ᱛᱟᱦᱮᱸᱫ? ᱦᱳᱭ᱾ ᱟᱪᱪᱷᱟ, ᱟᱫᱚ ᱪᱮᱫ ᱮᱢ ᱞᱟᱹᱭᱮᱜᱼᱟ? ᱭᱟ, ᱪᱮᱫ ᱟᱫᱚᱧ ᱞᱟᱹᱭᱟ? ᱭᱟ, ᱩᱱᱤ ᱢᱟ ᱦᱮᱱᱟ ᱨᱮ ᱚᱰᱚᱠ ᱥᱮᱱ ᱟᱠᱟᱱᱟ, ᱵᱟᱲᱟᱭ ᱠᱮᱜᱼᱟᱢ, ᱚᱲᱟᱜ ᱠᱚᱭ ᱡᱷᱤᱡ ᱜᱤᱰᱤ ᱦᱚᱴᱚ ᱠᱟᱜ᱾ ᱟᱫᱚ ᱯᱟᱸᱡᱟ ᱪᱟᱞᱟᱣ ᱡᱚᱛᱚ ᱦᱩᱭᱩᱜᱼᱟ? ᱥᱩᱠᱨᱤ ᱠᱚ, ᱢᱮᱨᱚᱢ ᱠᱚ ᱡᱚᱛᱚ ᱠᱚ ᱵᱚᱞᱚ ᱟᱠᱟᱱᱟ᱾ ᱟᱪᱪᱷᱟ, ᱟᱫᱚ ᱯᱟᱸᱡᱟ ᱪᱟᱞᱟᱣ ᱦᱩᱭᱩᱜᱼᱟ? ᱟᱫᱚ ᱪᱟᱞᱟᱣ ᱦᱩᱭᱩᱜᱼᱟ ᱯᱟᱸᱡᱟ ᱜᱮ, ᱟᱫᱚ ᱪᱮᱫ? ᱟᱪᱪᱷᱟ, ᱴᱷᱤᱠ ᱜᱮᱭᱟ, ᱪᱚᱞᱚ ᱱᱟ ᱛᱚᱵᱮ᱾ ᱦᱳᱭ, ᱪᱚ ᱥᱮ ᱚᱠᱟ ᱨᱮᱠᱚ ᱯᱤᱥᱴᱤᱜᱼᱟ, ᱯᱟᱸᱡᱟ ᱟᱹᱜᱩ ᱠᱚᱣᱟ᱾ ᱦᱤᱡᱩᱜ ᱫᱮᱞᱟ᱾ ᱢᱟᱨ, ᱢᱟᱨ, ᱢᱟᱨ᱾ ᱮ, ᱢᱟᱨ, ᱢᱟᱨ᱾ ᱪᱚᱭ, ᱱᱟᱹᱭ ᱵᱟᱡᱟᱣ ᱠᱮᱫᱮᱧᱟ᱾ ᱭᱟ, ᱢᱟᱢᱟ᱾ ᱟᱭᱳ ᱨᱮ ᱢᱟ᱾ ᱢᱟᱨ, ᱢᱟᱨ, ᱢᱟᱨ᱾ Oh no! ᱮ, ᱦᱚᱯᱚᱱ ᱢᱟ, ᱪᱤᱞᱤᱢ ᱠᱚᱭᱚᱜ ᱵᱟᱲᱟᱭ? ᱭᱟ ᱵᱟᱹᱵᱩ, ᱪᱤᱞᱤ ᱵᱟᱝ᱾ ᱭᱟ, ᱟᱢ ᱦᱚᱯᱚᱱ ᱟᱭᱳ ᱜᱤᱧ ᱯᱟᱱᱛᱮᱭᱮ ᱠᱟᱱᱟ, ᱢᱟᱥᱮ ᱦᱮᱱᱟᱝ ᱥᱮᱛᱟᱜ ᱨᱮ ᱵᱟᱹᱱᱩᱜ ᱮᱭᱟ᱾ ᱤᱧ ᱦᱟᱺᱰᱤ ᱧᱩᱧ ᱪᱟᱞᱟᱣ ᱞᱮᱱᱟ, ᱦᱟᱺᱰᱤ ᱧᱩ ᱠᱷᱚᱱ ᱨᱩᱣᱟᱹᱲ ᱦᱮᱡ ᱵᱟᱲᱟ ᱛᱮᱫᱚ ᱟᱡ ᱫᱚ ᱵᱟᱹᱪᱩᱜ᱾ ᱭᱟ, ᱚᱠᱟᱨᱮ ᱯᱟᱞᱮ, ᱢᱟᱱᱮ, ᱫᱤᱱ ᱥᱟᱨᱟ ᱜᱮ ᱤᱧ ᱯᱟᱱᱛᱮ ᱯᱟᱱᱛᱮ ᱛᱮ᱾ ᱟᱪᱪᱷᱟ, ᱦᱚᱯᱚᱱ ᱵᱟ, ᱵᱤᱱ ᱠᱷᱟᱹᱯᱟᱹᱨᱤ ᱞᱮᱱ ᱛᱟᱦᱮᱸᱫ? ᱭᱟ ᱵᱟᱹᱵᱩ, ᱵᱟᱝ, ᱟᱢ ᱦᱚᱯᱚᱱ ᱟᱭᱳ ᱥᱟᱞᱟᱜ ᱛᱤᱥ ᱦᱚᱸ ᱠᱷᱟᱹᱯᱟᱹᱨᱤ ᱮᱢ ᱟᱸᱡᱚᱢ ᱠᱟᱫᱟ? ᱵᱟᱹᱧ ᱠᱷᱟᱹᱯᱟᱹᱨᱤ ᱟᱠᱟᱱᱟ᱾ ᱦᱮᱸ, ᱚᱱᱟ ᱢᱟ ᱩᱱᱤ ᱠᱟᱛᱷᱟ ᱟᱡ ᱜᱮ ᱟᱨᱦᱚᱸ ᱩᱞᱴᱟᱹ ᱮᱜᱮᱨᱤᱧᱟ, ᱟᱫᱚ ᱤᱧ ᱫᱩᱧ ᱛᱷᱤᱨ ᱠᱚᱜ ᱟᱹᱧ᱾ ᱦᱮᱸ, ᱚᱱᱟ ᱢᱟ ᱠᱟᱛᱷᱟ ᱜᱮ, ᱠᱷᱟᱹᱯᱟᱹᱨᱤ ᱢᱟ ᱛᱤᱥ ᱨᱮᱦᱚᱸ ᱵᱟᱹᱧ ᱟᱸᱡᱚᱢ ᱟᱠᱟᱫ ᱢᱮᱭᱟ᱾ ᱦᱳᱭ ᱛᱚ᱾ ᱭᱟ, ᱟᱨ ᱚᱱᱟ ᱛᱮᱦᱮᱧ ᱚᱠᱟ ᱫᱚ ᱥᱮᱱᱤᱧ ᱪᱟᱞᱟᱣ ᱦᱚᱪᱚ ᱠᱮᱫᱮᱭᱟ, ᱧᱮᱞ ᱟᱠᱟᱫᱟᱢ ᱟᱢ? ᱚ ᱦᱚ ᱦᱚ ᱦᱚ, ᱧᱮᱞ ᱞᱮᱫ ᱛᱟᱦᱮᱱᱤᱧ᱾ ᱠᱟᱹᱲᱪᱩ ᱢᱤᱫᱴᱤᱡ ᱮ ᱥᱟᱵ ᱟᱠᱟᱫ, ᱦᱟᱱᱮ ᱪᱷᱟᱰᱟ ᱛᱟᱠᱚᱲᱟ ᱥᱮᱫ ᱨᱤᱧ ᱧᱮᱞ ᱞᱮᱫᱮ ᱛᱟᱦᱮᱸᱫ᱾ ᱚᱱᱛᱮ ᱜᱮ ᱪᱟᱞᱟᱜ ᱠᱟᱱᱟᱭ᱾ ᱭᱟ, ᱠᱟᱹᱲᱪᱩᱭ ᱥᱟᱵ ᱟᱠᱟᱫᱼᱟ? ᱦᱳᱭ᱾ ᱭᱟ, ᱫᱟᱠᱟ ᱠᱟᱹᱲᱪᱩ ᱥᱮ ᱩᱛᱩ ᱠᱟᱹᱲᱪᱩ? ᱥᱮᱬᱟ, ᱤᱭᱟᱹ, ᱫᱟᱠᱟ ᱠᱟᱹᱲᱪᱩᱧ ᱧᱮᱞ ᱞᱮᱫᱮ ᱛᱟᱦᱮᱸᱫ᱾ ᱭᱟ, ᱢᱟ ᱛᱚᱵᱮ ᱚᱠᱟ ᱥᱮᱱᱮ ᱪᱟᱞᱟᱣ ᱮᱱᱟ? ᱠᱟᱹᱲᱪᱩ ᱫᱚ ᱟᱫᱚ ᱪᱮᱫᱟᱜ ᱤᱫᱤ ᱟᱠᱟᱫ? ᱟᱫᱚ ᱤᱧ ᱦᱚᱸ ᱟᱫᱚ ᱠᱩᱞᱤ ᱫᱚ ᱵᱟᱹᱧ ᱠᱩᱞᱤ ᱞᱮᱫᱮᱭᱟ, ᱤᱧ ᱢᱮᱱᱫᱟᱹᱧ ᱪᱤᱠᱟᱹᱭᱮᱫᱼᱟᱭ ᱯᱟᱞᱮ ᱫᱚ ᱟᱫᱚ᱾ ᱱᱚᱝᱠᱟᱱ ᱯᱟᱜᱽᱞᱤ ᱠᱚᱫᱚ᱾ ᱟᱪᱪᱷᱟ᱾ ᱥᱮ ᱚᱲᱟᱜ ᱠᱷᱚᱱᱮ ᱟᱹᱜᱩ ᱟᱠᱟᱫ ᱠᱟᱹᱲᱪᱩ? ᱭᱟ, ᱚᱠᱟ ᱠᱷᱚᱱ ᱛᱟᱨᱮ ᱤᱫᱤ ᱠᱮᱫ? ᱤᱧ ᱫᱚ ᱵᱟᱹᱧ ᱛᱟᱦᱮᱸ ᱠᱟᱱ ᱫᱚ, ᱦᱟᱺᱰᱤ ᱧᱩ ᱪᱟᱞᱟᱣ᱾ ᱚ ᱦᱚ᱾ ᱛᱚᱵᱮ ᱠᱷᱟᱱ ᱢᱟ ᱵᱚᱲᱚ, ᱟᱹᱵᱤᱱ ᱢᱟ ᱠᱷᱟᱹᱯᱟᱹᱨᱤ ᱦᱚᱸ ᱵᱟᱹᱵᱤᱱ ᱠᱷᱟᱹᱯᱟᱹᱨᱤ ᱵᱟᱲᱟ, ᱪᱮᱫ ᱦᱚᱸ ᱵᱟᱝᱟ᱾ ᱪᱷᱮᱱᱟ ᱛᱟᱠᱚ ᱚᱲᱟᱜ ᱥᱮᱱ ᱪᱟᱞᱟᱣ ᱧᱮᱞ ᱟᱠᱟᱫᱟ? ᱧᱮᱞ ᱟᱠᱟᱫᱟᱹᱧ᱾ ᱭᱟ, ᱯᱟᱞᱮ ᱚᱱᱛᱮ ᱨᱮᱠᱚ ᱛᱟᱦᱮᱸ ᱵᱟᱹᱲᱤᱡ ᱠᱚᱜ᱾ ᱦᱚᱯᱚᱱ ᱟᱭᱳ ᱢᱟ ᱦᱟᱺᱰᱤ ᱢᱟ ᱵᱟᱭ ᱧᱩᱭᱟ᱾ ᱭᱟ, ᱩᱱᱤ ᱫᱚ ᱵᱟᱭ ᱧᱩᱭᱟ᱾ ᱭᱟ, ᱦᱮᱸ ᱪᱚᱝ, ᱱᱮᱛᱟᱨ ᱫᱚ ᱧᱩᱭᱮᱫ ᱜᱮᱛᱚᱧ ᱵᱟᱹᱧ ᱵᱟᱲᱟᱭᱟ᱾ ᱩᱠᱩ ᱠᱩᱢᱵᱽᱲᱩ ᱠᱟᱜ ᱵᱟᱝ ᱞᱟᱹᱭ ᱠᱚᱜ ᱠᱟᱱᱟ᱾ ᱦᱳᱭ, ᱱᱮᱛᱟᱨ ᱵᱩᱡᱷᱟᱹᱣ, ᱦᱳᱭ, ᱦᱳᱭ, ᱦᱳᱭ᱾ ᱚᱱᱟ ᱛᱮᱜᱮ ᱯᱟᱞᱮ ᱥᱟᱦᱟ ᱦᱮᱡ ᱟᱠᱟᱱᱟ ᱩᱱᱤ ᱫᱚ᱾ ᱦᱳᱭ, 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 ᱦᱳᱭ᱾ ᱦᱳᱭ, ᱚᱱᱟ ᱛᱮᱜᱮ ᱥᱟᱦᱟ ᱦᱮᱡ ᱟᱠᱟᱱᱟ᱾ ᱦᱳᱭ᱾ ᱩᱱᱤ ᱦᱟᱺᱰᱤ ᱧᱩ ᱵᱟᱭ ᱧᱟᱢ, ᱪᱚᱥ ᱪᱚᱥ ᱮ ᱚᱸᱰᱮ ᱱᱟᱯᱟᱭ ᱧᱚᱜ, ᱡᱩᱫᱤ ᱛᱮᱦᱮᱧ ᱤᱧ ᱧᱮᱞᱮᱭᱟ ᱦᱟᱺᱰᱤ ᱧᱩᱭᱮᱫ, ᱟᱹᱰᱤ ᱯᱟᱦᱟᱨᱤᱧ ᱯᱟᱦᱟᱨ ᱮᱱᱟ᱾ ᱵᱟᱝᱟ, ᱢᱟ, ᱵᱟᱝ, ᱚᱱᱠᱟ ᱫᱚ, ᱱᱤᱛᱚᱜ ᱫᱚ ᱠᱟᱛᱷᱟ ᱦᱩᱭᱩᱜ ᱠᱟᱱᱟ, ᱛᱟᱯᱟᱢ ᱠᱷᱟᱹᱯᱟᱹᱨᱤ ᱠᱟᱛᱮ ᱪᱮᱫ ᱞᱟᱵᱷ ᱢᱮᱱᱟᱜᱼᱟ? ᱭᱟ, ᱵᱟᱝᱟ, ᱮᱱᱛᱮ ᱧᱩ ᱫᱚ ᱧᱩᱭ ᱢᱮ, ᱟᱫᱚ ᱫᱤᱱ ᱥᱟᱨᱟ ᱟᱫᱚᱢ ᱧᱩᱭᱟ? ᱦᱳᱭ, ᱵᱩᱡᱷᱟᱹᱣ ᱞᱮᱠᱟ ᱞᱟᱹᱭᱟᱭ ᱢᱮ, ᱟᱨ ᱫᱟᱞ ᱠᱚᱫᱚ ᱟᱞᱚᱢ ᱫᱟᱞ ᱵᱟᱲᱟᱭᱟ᱾ ᱦᱳᱭ, ᱟᱞᱚᱵᱤᱱ ᱛᱟᱯᱟᱢᱟ᱾ ᱟᱪᱪᱷᱟ, ᱴᱷᱤᱠ ᱜᱮᱭᱟ, ᱪᱚ᱾ ᱦᱳᱭ, ᱪᱚᱞᱚ, ᱪᱚᱞᱚ᱾ ᱪᱟᱞᱟᱜ ᱟᱞᱟᱝ᱾ ᱪᱟᱞᱟᱜ ᱟᱞᱟᱝ, ᱧᱮᱞ ᱞᱮᱠᱚ ᱜᱮᱞᱟᱝ ᱵᱟᱝ᱾ ᱦᱳᱭ᱾ ᱦᱳᱭ, ᱪᱚᱞᱚ᱾ ᱮᱱᱟ ᱫᱟᱹᱭ᱾ ᱦᱮᱸ? ᱟᱭᱳ ᱨᱮ ᱢᱟ᱾ ᱮᱱᱟ, ᱥᱮᱸᱜᱮᱞ ᱢᱟ ᱢᱟᱹᱲᱤᱡ ᱪᱟᱵᱟ ᱠᱮᱫ ᱫᱚ᱾ ᱟᱢ ᱯᱟᱹᱨᱤ ᱟᱢ ᱱᱩᱧ ᱞᱟᱸᱜᱟ ᱪᱟᱵᱟᱭᱮᱱᱟ᱾ ᱦᱳᱭ, ᱱᱟ, ᱤᱧ ᱦᱚᱸ ᱞᱟᱸᱜᱟ ᱪᱟᱵᱟᱭᱮᱱᱟ᱾ ᱦᱤᱲᱤᱡᱟᱜ ᱟᱢ᱾ ᱦᱟᱯᱮ ᱱᱟ, ᱛᱷᱤᱨ ᱦᱟᱛᱟᱲᱚᱜ ᱯᱮ, ᱛᱷᱤᱨ ᱦᱟᱛᱟᱲ ᱯᱮ᱾ ᱪᱮᱫ ᱚᱱᱠᱟ ᱠᱟᱛᱮ ᱫᱚ ᱡᱩᱞᱩᱜ ᱠᱟᱱᱟ ᱫᱟᱜ? ᱱᱟ, ᱫᱩᱲᱩᱵ ᱢᱮ᱾ ᱫᱩᱲᱩᱵ ᱠᱟᱛᱮ ᱚᱝ ᱢᱮ᱾ ᱫᱟᱜ ᱯᱚᱴᱚᱢ ᱠᱟᱱᱟ ᱪᱮᱫ ᱪᱚ ᱧᱤᱫᱟᱹ᱾ ᱡᱩᱞ ᱜᱮ ᱵᱟᱝ ᱡᱩᱞᱩᱜ ᱠᱟᱱ ᱛᱟᱦᱮᱸᱫ᱾ ᱮᱱᱟ ᱱᱚᱜᱼᱚᱭ, ᱚᱠᱚᱭ ᱵᱟᱲᱟᱭ ᱴᱟᱴᱠᱟ ᱜᱮ ᱫᱟᱜ ᱦᱤᱡᱩᱜᱼᱟ ᱢᱮᱱᱛᱮ? ᱚᱠᱚᱭ ᱵᱟᱲᱟᱭ? ᱟᱢᱮᱢ ᱵᱟᱲᱟᱭ ᱛᱟᱦᱮᱸᱫ? ᱵᱟᱝ᱾ ᱤᱧ ᱦᱚᱸ ᱵᱟᱹᱧ ᱵᱟᱲᱟᱭ ᱛᱟᱦᱮᱸᱫᱼᱟ᱾ ᱦᱳᱭ ᱪᱮ? ᱚᱱᱟ ᱠᱷᱟᱹᱛᱤᱨ ᱪᱚᱸᱫᱟ ᱢᱟᱵᱚᱱ ᱟᱨ ᱠᱟᱹᱴᱤᱡ ᱛᱟᱞᱟᱝ ᱠᱷᱟᱱ ᱜᱮ ᱤᱥᱤᱱ ᱠᱚᱜᱼᱟ᱾ ᱟᱨ ᱱᱟᱥᱮᱱᱟᱜ ᱵᱟᱹᱠᱤ ᱢᱮᱱᱟᱜᱼᱟ᱾ ᱵᱟᱝ ᱤᱥᱤᱱ ᱟᱠᱟᱱᱟ᱾ ᱵᱟᱝᱟ, ᱤᱱᱠᱟᱹ ᱛᱮᱫᱚ ᱵᱟᱝᱟ, ᱱᱚᱣᱟ ᱱᱟᱥᱮᱱᱟᱜ ᱵᱚᱱ ᱡᱚᱢᱟ᱾ ᱟᱹᱰᱤ ᱫᱚᱢᱤᱧ ᱨᱟᱹᱜᱤᱭᱟ᱾ ᱫᱟᱜ ᱦᱮᱡ ᱮᱱ ᱠᱷᱟᱹᱛᱤᱨ ᱛᱮ ᱥᱮ ᱱᱤᱛᱚᱜ ᱤᱬᱤᱡ ᱮᱱ ᱛᱟᱵᱚᱱᱟ᱾ ᱢᱟ, ᱱᱟ ᱫᱟᱹᱭ, ᱢᱟ, ᱚᱢᱟᱜ ᱠᱟᱛᱮ ᱤᱥᱤᱱ ᱢᱟ᱾ ᱤᱧ ᱫᱚ ᱵᱟᱹᱧ ᱚᱢᱟ᱾ ᱟᱡ ᱮ ᱤᱬᱤᱡ ᱟᱠᱟᱫ, ᱟᱡ ᱡᱚᱢ᱾ ᱢᱟ, ᱟᱨ ᱫᱚᱦᱲᱟ ᱟᱢ ᱜᱮ ᱤᱧ ᱫᱚ ᱵᱟᱹᱧ ᱚᱢᱟ᱾ ᱤᱧ ᱜᱮ ᱵᱟ᱾ ᱦᱮᱸ, ᱟᱢ ᱜᱮ᱾ ᱱᱟ ᱵᱮᱥ ᱴᱷᱤᱠ ᱚᱝ ᱢᱮ᱾ ᱵᱮᱥ ᱴᱷᱤᱠ ᱚᱝ ᱢᱮ ᱱᱟ᱾ ᱪᱮᱫᱟᱜ ᱱᱩᱭ ᱢᱤᱫᱴᱮᱱ ᱢᱤᱫ ᱴᱤᱯᱤᱱ ᱞᱟᱜᱟᱣ ᱞᱮᱫᱼᱟ ᱥᱮ ᱥᱮᱸᱜᱮᱞ ᱡᱩᱞ ᱞᱮᱱᱟ? ᱫᱟᱜ ᱮᱱᱟ᱾ ᱟᱹᱛᱩ ᱵᱚᱞᱚ ᱟᱠᱟᱱᱟ᱾ ᱟᱹᱰᱤ ᱪᱚᱨᱚᱠ ᱱᱟ ᱥᱚ ᱠᱟᱱᱟ ᱱᱟ᱾ ᱦᱳᱭ ᱱᱟ, ᱚᱱᱟ ᱫᱚ ᱥᱚ ᱜᱚᱫ ᱵᱚᱛᱚᱨ ᱦᱚᱪᱚ ᱟᱠᱟᱫ ᱱᱩᱭ ᱫᱟᱹᱭ ᱫᱚ᱾ ᱟᱹᱰᱤ ᱪᱚᱨᱚᱠ ᱥᱚ ᱠᱟᱱᱟ ᱱᱟ᱾ ᱟᱫᱚ ᱥᱚ ᱫᱚ ᱪᱤᱠᱟᱹᱭᱮᱱᱟ? ᱵᱟᱝ ᱤᱥᱤᱱ ᱟᱠᱟᱱ ᱵᱮᱨᱮᱞ ᱟᱢ ᱡᱚᱢᱟ ᱥᱮ? ᱵᱟᱝ, ᱟᱨ ᱠᱟᱹᱴᱤᱡ, ᱟᱨ ᱢᱤᱫ ᱜᱷᱟᱹᱲᱤᱡ᱾ ᱞᱚᱜᱚᱱ᱾ ᱚᱝ ᱢᱮ ᱢᱟ, ᱚᱝ ᱢᱮ᱾ ᱤᱧ ᱫᱚ ᱵᱟᱹᱧ ᱚᱝᱟ, ᱪᱮᱫᱟᱜ ᱥᱮ ᱤᱧ ᱫᱚ ᱵᱟᱹᱧ ᱚᱝᱟ᱾ ᱟᱡ ᱫᱚ ᱤᱬᱤᱡ ᱟᱠᱟᱫ᱾ ᱵᱚᱞᱚᱱ ᱜᱮ ᱵᱟᱝ ᱵᱚᱞᱚᱱ ᱠᱟᱱ ᱛᱚ᱾ ᱱᱩᱭ ᱫᱚ ᱵᱟᱢ ᱟᱹᱜᱩ ᱛᱚᱨᱟᱭ ᱠᱟᱱᱟ ᱫᱟᱹᱭ, ᱟᱢ ᱢᱟ ᱢᱟᱥᱮ᱾ ᱮᱱᱟ ᱤᱧ ᱫᱚᱧ ᱞᱟᱸᱜᱟ ᱪᱟᱵᱟᱭᱮᱱᱟ ᱱᱚᱣᱟ ᱟᱯᱮ ᱠᱚᱨᱮ᱾ ᱟᱢ ᱜᱮᱢ ᱟᱹᱲᱤᱡ ᱟᱠᱟᱫ ᱨᱮᱦᱚᱸ ᱟᱞᱮ ᱞᱮ ᱚᱝ ᱡᱩᱞᱟ᱾ ᱵᱟᱝᱟ, ᱤᱧ ᱫᱚ ᱟᱫᱚ ᱵᱟᱹᱧ ᱫᱟᱲᱮᱭᱟᱜᱼᱟ ᱟᱯᱮ ᱠᱚᱨᱮ᱾ ᱟᱸᱡᱚᱢ ᱯᱮ᱾ ᱮ ᱜᱚ, ᱚᱲᱟᱜ ᱨᱮ ᱛᱚ ᱯᱮᱲᱟ ᱦᱚᱲ ᱠᱚ ᱦᱮᱡ ᱟᱠᱟᱱᱟ᱾ ᱟᱢ ᱢᱟ ᱦᱮᱱᱟ ᱨᱤᱧ ᱯᱟᱸᱡᱟᱭᱮᱫ ᱢᱮ᱾ ᱟᱫᱚ ᱱᱚᱜᱼᱚᱭ ᱭᱟ, ᱠᱟᱹᱴᱤᱡ ᱯᱮᱭᱟ ᱯᱮᱲᱟ ᱦᱚᱲ ᱢᱟᱲᱟᱝ ᱧᱮᱞ ᱞᱮᱠᱚ ᱢᱮ᱾ ᱛᱟᱨᱯᱚᱨᱮ ᱦᱮᱡ ᱠᱟᱛᱮ ᱴᱤᱥᱴᱤ ᱢᱮ᱾ ᱠᱟᱹᱴᱤᱡ ᱪᱩᱞᱩᱝ ᱞᱟᱹᱜᱤᱫ ᱵᱟᱝ ᱤᱥᱤᱱ ᱦᱩᱭ ᱟᱠᱟᱱᱟ᱾ ᱟᱹᱭᱩᱵ ᱫᱷᱟᱹᱵᱤᱡ᱾ ᱦᱮᱸ, ᱱᱟᱭ ᱫᱚ ᱦᱚᱯᱚᱱ ᱟᱭᱳ ᱢᱟ᱾ ᱢᱤᱫᱴᱟᱝ ᱦᱮᱱᱟᱝ ᱧᱚᱜ ᱨᱮᱢ ᱟᱹᱜᱩ ᱞᱮᱠᱷᱟᱱ ᱱᱤᱛᱚᱜ ᱟᱹᱭᱩᱵ ᱫᱷᱟᱹᱵᱤᱡ ᱱᱚᱰᱮ ᱪᱮᱫ, ᱦᱮᱸ, ᱵᱩᱰᱷᱟᱹ, ᱟᱢ ᱪᱮᱫ ᱮᱢ ᱪᱤᱠᱟᱹᱭᱮᱫᱼᱟ ᱱᱚᱰᱮ? ᱟᱫᱚ ᱯᱷᱤᱥᱴ ᱡᱚᱢ ᱞᱮ ᱦᱮᱡ ᱟᱠᱟᱱ ᱫᱚ᱾ ᱟᱞᱮ ᱫᱚᱞᱮ ᱯᱷᱤᱥᱴ᱾ ᱟᱹᱣᱨᱤ ᱞᱮ ᱡᱚᱢᱟ᱾ ᱦᱚᱯᱚᱱ ᱵᱟ ᱜᱚᱴᱟ ᱯᱟᱱᱛᱮ ᱵᱟᱲᱟ ᱢᱮ, ᱢᱮᱛᱟᱹᱧ ᱠᱟᱱᱟ, ᱪᱚᱞᱚ ᱞᱟᱝ ᱪᱟᱞᱟᱜᱼᱟ᱾ ᱞᱟᱹᱭ ᱦᱚᱴᱚ ᱠᱟᱛᱮ ᱟᱞᱮ ᱫᱚᱞᱮ ᱯᱷᱤᱥᱴᱤᱭᱟ ᱛᱮᱦᱮᱧ ᱫᱚ ᱵᱟᱞᱮ᱾ ᱟᱹᱭᱩᱵ ᱫᱷᱟᱹᱵᱤᱡ ᱠᱚ ᱯᱷᱤᱥᱴᱤᱭᱟ ᱱᱩᱠᱩ᱾ ᱵᱟᱝᱟ᱾ ᱪᱚᱞᱚ, ᱪᱚᱞᱚ, ᱪᱚᱞᱚ᱾ ᱪᱤᱠᱟᱹ ᱠᱮᱫ? ᱮᱱᱟ ᱫᱟᱹᱭ, ᱟᱢ ᱜᱮᱢ ᱦᱤᱲᱤᱧ ᱟᱠᱟᱫ ᱱᱟ᱾ ᱟᱢ ᱜᱮ ᱵᱟᱹᱦᱩ, ᱟᱹᱵᱤᱱ ᱜᱮᱵᱤᱱ ᱫᱷᱩᱱᱟᱹ ᱵᱟᱡᱟᱣ ᱠᱮᱫ? ᱫᱷᱩᱱᱟᱹ ᱵᱟᱡᱟᱣ᱾ ᱢᱟᱥᱮ, ᱜᱚᱴᱟ ᱱᱚᱣᱟ ᱠᱚᱨᱮ ᱱᱚᱣᱟ᱾ ᱮᱱᱟ, ᱦᱟᱱᱮ ᱜᱚᱴᱟ ᱞᱟᱴᱷᱟ ᱠᱟᱜ ᱢᱮ, ᱪᱷᱤ, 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 ᱤᱡ ᱟᱠᱟᱫ ᱞᱮᱠᱟᱢ ᱧᱮᱞᱮᱱᱟ ᱱᱟ᱾ ᱮᱱᱟ, ᱱᱚᱣᱟ ᱡᱤᱞ ᱫᱚ ᱵᱮᱠᱟᱨ ᱮᱱᱟ, ᱱᱚᱣᱟ ᱵᱮᱠᱟᱨ ᱮᱱᱟ, ᱱᱚᱣᱟ ᱫᱚ᱾ ᱡᱟᱦᱟᱸ ᱰᱤᱡᱮ ᱮᱱᱴᱤᱱᱟ ᱡᱚᱛᱚ᱾ ᱡᱚᱛᱚ ᱵᱮᱠᱟᱨ ᱪᱟᱵᱟᱭᱮᱱᱟ᱾ ᱚᱱᱟ ᱤᱫᱤ ᱢᱮ, ᱤᱫᱤ ᱢᱮ, ᱤᱫᱤ ᱢᱮ, ᱡᱚᱛᱚ ᱤᱫᱤ ᱢᱮ᱾ ᱡᱚᱛᱚ ᱡᱚᱢ ᱢᱮ, ᱡᱚᱛᱚ ᱡᱚᱢ ᱢᱮ, ᱡᱚᱛᱚ ᱠᱚ ᱜᱮᱫᱚᱜ ᱠᱟᱱᱟ᱾ ᱦᱚᱯᱚᱱ ᱢᱟ᱾ ᱟᱭᱳ ᱨᱮ ᱢᱟ᱾ ᱪᱚᱞᱚ, ᱪᱚᱞᱚ, ᱪᱚᱞᱚ᱾ ᱚᱠᱟ ᱞᱮᱠᱟᱱᱤᱧ ᱡᱚᱢ ᱥᱟᱱᱟᱭᱮᱫ ᱠᱟᱱ ᱜᱮᱭᱟ, ᱟᱢ ᱦᱚᱯᱚᱱ ᱟᱹᱜᱩ ᱱᱤᱛᱚᱜ᱾ ᱟᱹᱰᱤ ᱡᱷᱩᱢᱨᱤ ᱱᱚᱝᱠᱟ ᱦᱤᱲᱤᱧ ᱮᱱᱟ, ᱟᱨᱦᱚᱸ ᱮᱱᱟ ᱟᱸᱡᱚᱢ ᱵᱤᱱ᱾